ᱴᱮᱝᱠᱤ ᱮᱨᱮᱱᱴᱤ, ᱦᱟᱯᱮ, ᱦᱟᱯᱮ, ᱛᱤᱸᱜᱩᱱ ᱵᱤᱱ, ᱛᱤᱸᱜᱩᱱ ᱵᱤᱱ, ᱛᱤᱸᱜᱩᱱ ᱵᱤᱱ, ᱦᱟᱯᱮ, ᱠᱟᱛᱷᱟ ᱟᱸᱡᱚᱢ ᱵᱤᱱ, ᱪᱮᱫᱟᱜ ᱚᱱᱠᱟ ᱵᱤᱱ ᱪᱟᱞᱟᱜ ᱠᱟᱱᱟ? ᱟᱸᱡᱚᱢ ᱵᱤᱱ, ᱤᱧᱟᱹᱜ ᱠᱟᱛᱷᱟ ᱟᱸᱡᱚᱢ ᱵᱤᱱ᱾ ᱪᱮᱫ ᱠᱟᱛᱷᱟ? ᱪᱮᱫ ᱠᱟᱛᱷᱟ ᱵᱟ? ᱩᱱᱟᱹᱜ ᱫᱤᱱ ᱠᱷᱚᱱ ᱤᱧᱤᱧ ᱫᱩᱞᱟᱹᱲ ᱠᱮᱫ ᱢᱮᱭᱟ, ᱤᱧᱟᱹᱜ ᱫᱩᱞᱟᱹᱲ ᱪᱮᱛᱟᱱ ᱨᱮ ᱱᱟᱥᱮᱱᱟᱜ ᱦᱚᱸ ᱯᱟᱹᱛᱭᱟᱹᱣ ᱵᱟᱹᱱᱩᱜ ᱛᱟᱢᱟ? ᱵᱟᱝ, ᱟᱫᱚ ᱢᱚᱴᱷᱮ ᱜᱮ ᱯᱟᱹᱛᱭᱟᱹᱣ ᱵᱟᱹᱱᱩᱜ ᱛᱤᱧᱟ ᱟᱢ ᱪᱮᱛᱟᱱ ᱨᱮ᱾ ᱪᱮᱫ ᱪᱤᱠᱟᱹ ᱞᱮᱠᱷᱟᱱᱮᱢ ᱯᱟᱹᱛᱭᱟᱹᱜᱼᱟ, ᱢᱟᱥᱮ ᱞᱟᱹᱭ ᱢᱮ? ᱡᱟᱦᱟᱱᱟᱜ ᱮᱢ ᱪᱤᱠᱟᱹᱭ ᱨᱮᱦᱚᱸ, ᱤᱧ ᱫᱚ ᱢᱚᱴᱷᱮ ᱜᱮ ᱵᱟᱹᱧ ᱯᱟᱹᱛᱭᱟᱹᱜᱼᱟ᱾ ᱵᱟᱢ ᱯᱟᱹᱛᱭᱟᱹᱜᱼᱟ? ᱵᱟᱝᱟ᱾ ᱟᱢ ᱵᱟᱠᱷᱨᱟ ᱛᱤᱱᱟᱹᱜ ᱤᱧ ᱫᱷᱟᱣᱲᱟ ᱫᱷᱟᱣᱲᱤᱭᱮᱱᱟ, ᱟᱢ ᱵᱟᱠᱷᱨᱟ ᱛᱤᱥ ᱠᱷᱚᱱᱤᱧ ᱯᱚᱴᱟᱣᱮᱫ ᱢᱮᱭᱟ, ᱯᱚᱴᱟᱣ ᱦᱩᱭ ᱯᱚᱨᱮ ᱦᱚᱸ ᱱᱤᱛᱚᱜ ᱵᱟᱢ ᱯᱟᱹᱛᱭᱟᱹᱣᱟᱹᱧ ᱠᱟᱱᱟ᱾ ᱤᱧ ᱥᱟᱹᱨᱤᱧ ᱞᱟᱹᱭᱟ, ᱟᱹᱰᱤ ᱡᱳᱨᱤᱧ ᱠᱩᱥᱤᱭᱟᱢ ᱠᱟᱱᱟ᱾ ᱟᱢ ᱫᱚᱢ ᱮᱲᱮ ᱜᱮᱭᱟ, ᱯᱨᱚᱛᱷᱚᱢ ᱦᱤᱞᱳᱜ ᱦᱚᱸᱢ ᱮᱲᱮ ᱠᱟᱫᱤᱧᱟ, ᱛᱮᱦᱮᱧ ᱦᱚᱸᱢ ᱮᱲᱮᱧ ᱠᱟᱱ ᱜᱮᱭᱟ᱾ ᱛᱚᱵᱮ ᱵᱟᱢ ᱯᱟᱹᱛᱭᱟᱹᱜ? ᱢᱚᱴᱷᱮ ᱵᱟᱹᱧ ᱯᱟᱹᱛᱭᱟᱹᱜᱼᱟ᱾ ᱟᱫᱚᱢ ᱦᱤᱲᱤᱧ ᱩᱛᱟᱹᱨᱤᱧᱟ? ᱦᱚᱸᱧ ᱦᱤᱲᱤᱧ ᱢᱮᱭᱟ᱾ ᱟᱫᱚ ᱤᱧ ᱠᱷᱚᱱᱮᱢ ᱥᱟᱦᱟ ᱩᱛᱟᱹᱨᱚᱜᱼᱟ? ᱦᱚᱸᱧ ᱥᱟᱦᱟᱜᱼᱟ᱾ ᱦᱚᱸ, ᱛᱚᱵᱮ ᱪᱟᱞᱟᱜ ᱢᱮ, ᱟᱫᱚ ᱪᱮᱫ? ᱪᱮᱫ ᱦᱚᱸ ᱦᱚᱸᱧ ᱪᱟᱞᱟᱜᱼᱟ᱾ ᱫᱮᱞᱟ ᱱᱟ᱾ ᱦᱟᱯᱮ, ᱦᱟᱯᱮ, ᱦᱟᱯᱮ᱾ ᱱᱩᱭ ᱫᱚ ᱟᱞᱚᱢ ᱤᱫᱤᱭᱮᱭᱟ᱾ ᱟᱢ ᱥᱩᱢᱩᱝ ᱜᱮ ᱥᱮᱱᱚᱜ ᱢᱮ᱾ ᱪᱮᱫᱟᱜ? ᱟᱢ ᱢᱟᱢ ᱦᱤᱲᱤᱧ ᱠᱤᱫᱤᱧᱟ᱾ ᱤᱧ ᱫᱚ ᱟᱫᱚ ᱰᱟᱺᱜᱩᱣᱟᱹ ᱛᱤᱧ ᱛᱟᱦᱮᱱᱟ᱾ ᱱᱩᱭ ᱨᱮᱦᱚᱧ ᱵᱟᱯᱞᱟᱜᱼᱟ᱾ ᱥᱮ ᱪᱮᱫ ᱮᱢ ᱞᱟᱹᱭᱮᱜᱼᱟ? ᱵᱟᱝᱟ, ᱵᱟᱝᱟ, ᱵᱟᱝᱟ᱾ ᱚᱱᱠᱟ ᱫᱚ ᱵᱟᱭ ᱦᱩᱭᱩᱜᱼᱟ᱾ ᱚᱠᱟ ᱞᱮᱠᱟ? ᱟᱞᱟᱝ ᱫᱚ ᱵᱟᱞᱟᱝ ᱵᱟᱯᱞᱟᱜᱼᱟ᱾ ᱪᱮᱫᱟᱜ? ᱟᱢ ᱫᱚ ᱩᱱᱤᱢ ᱫᱩᱞᱟᱹᱲ ᱠᱟᱱ ᱛᱟᱦᱮᱸᱫ ᱫᱚ᱾ ᱩᱱᱤ ᱜᱮᱥᱮᱧ ᱫᱩᱞᱟᱹᱲᱮ ᱠᱟᱱ ᱛᱟᱦᱮᱸᱫ, ᱥᱟᱢᱟᱝ ᱥᱚᱫᱚᱨ᱾ ᱠᱩᱠᱢᱩ ᱛᱮᱫᱚ ᱟᱢᱤᱧ ᱫᱩᱞᱟᱹᱲᱮᱫ ᱢᱮ ᱛᱟᱦᱮᱸᱫ᱾ ᱥᱟᱹᱨᱤ ᱥᱮ? ᱥᱟᱹᱨᱤ ᱵᱟ ᱪᱮᱛᱟ, ᱛᱤᱱᱟᱹᱜ ᱫᱤᱱ ᱠᱷᱚᱡ ᱟᱢ ᱫᱚ ᱵᱟᱢ ᱵᱟᱰᱟᱭ ᱛᱮ? ᱟᱭᱩ ᱱᱟ᱾ ᱠᱩᱠᱢᱩ ᱛᱮᱫᱚ ᱪᱤᱠᱟᱹᱛᱮᱢ ᱴᱷᱤᱠᱟᱹᱭᱟ? ᱚ᱾ ᱵᱩᱡᱷᱟᱹᱣ ᱠᱮᱜᱼᱟᱢ ᱱᱤᱛᱚᱜ? ᱟᱢᱤᱧ ᱫᱩᱞᱟᱹᱲᱮᱫ ᱢᱮᱭᱟ᱾ ᱛᱚᱵᱮ ᱫᱚᱞᱟᱝ ᱵᱟᱯᱞᱟᱜᱼᱟ᱾ ᱦᱚᱸ᱾ ᱪᱚᱞᱚ ᱞᱟᱝ ᱛᱚᱵᱮ᱾ ᱤᱧ ᱱᱟ, ᱩᱱᱤ ᱢᱟᱱᱮ ᱤᱧᱤᱡ ᱡᱚᱴᱟᱣ ᱛᱤᱧ ᱤᱫᱤ ᱠᱮᱫᱮ ᱛᱤᱧᱟ᱾ ᱤᱧ ᱵᱟᱝᱟ ᱱᱟ, ᱵᱟᱝᱟ ᱱᱟ, ᱤᱧ ᱥᱟᱞᱟᱜ ᱜᱮᱛᱚ ᱫᱩᱞᱟᱹᱲ ᱞᱮᱫ ᱛᱟᱦᱮᱱᱟᱭ, ᱟᱨ ᱩᱱᱤ ᱵᱟᱯᱞᱟᱜ? ᱵᱟᱝᱟ ᱱᱟ, ᱟᱫᱚ ᱤᱧ ᱫᱚ ᱪᱤᱠᱟᱹ ᱰᱟᱺᱜᱩᱣᱟᱹ ᱛᱤᱧ ᱵᱩᱰᱷᱤᱜᱼᱟ? ᱵᱟᱝᱟ, ᱵᱟᱝᱟ, ᱤᱧᱤᱧ ᱪᱟᱞᱟᱣ ᱞᱮᱱ ᱜᱮ᱾ ᱪᱮᱫ ᱪᱤᱠᱟᱹᱭᱮᱱᱟ? ᱟᱢ ᱢᱟ ᱤᱧᱮᱢ ᱫᱩᱞᱟᱹᱲᱤᱧ ᱠᱟᱱ ᱛᱟᱦᱮᱸᱫ᱾ ᱦᱚᱸ᱾ ᱟᱫᱚ ᱱᱩᱭ ᱤᱫᱤ ᱠᱟᱛᱮᱢ ᱪᱟᱞᱟᱜ ᱠᱟᱱ ᱫᱚ? ᱟᱫᱚ ᱟᱢ ᱢᱟᱢ ᱵᱟᱝᱟ ᱠᱮᱜᱼᱟ᱾ ᱟᱢ ᱢᱟᱢ ᱞᱟᱹᱭ ᱠᱮᱜᱼᱟ, ᱤᱧ ᱥᱟᱞᱟᱜ ᱫᱚ ᱟᱞᱚᱢ ᱨᱚᱯᱚᱲᱟ᱾ ᱚᱱᱟ ᱠᱷᱟᱹᱛᱤᱨ ᱱᱩᱭᱤᱧ ᱢᱮᱛᱟ ᱫᱮᱭᱟ, ᱟᱞᱟᱝ ᱞᱟᱝ ᱵᱟᱯᱞᱟᱜᱼᱟ ᱥᱮ ᱪᱮᱫ ᱮᱢ ᱞᱟᱹᱭᱟ? ᱛᱤᱨᱤᱧ ᱢᱮᱱ ᱠᱮᱫ ᱛᱮ? ᱦᱳᱭ᱾ ᱛᱤᱨᱮ ᱢᱮᱱ ᱠᱮᱜᱼᱟ? ᱮᱱᱟᱝ ᱯᱟᱨᱟᱢ ᱞᱟᱹᱭ ᱠᱮᱜᱼᱟ᱾ ᱵᱟᱝᱟ, ᱚᱱᱟ ᱫᱚ ᱞᱟᱹᱭ ᱞᱟᱹᱭ ᱛᱮᱜᱮ ᱞᱟᱹᱭ ᱜᱚᱫ ᱠᱟᱱᱟ᱾ ᱞᱟᱹᱭ ᱞᱟᱹᱭ ᱛᱮᱢ ᱞᱟᱹᱭ ᱯᱟᱨᱚᱢ ᱠᱮᱜᱼᱟ᱾ ᱢᱟᱱᱮ ᱫᱚᱢ ᱠᱩᱥᱤᱭᱟᱹᱧ ᱠᱟᱱᱟ, ᱥᱤᱵᱤᱞᱟᱹᱧ ᱠᱟᱱᱟ, ᱥᱟᱹᱨᱤᱢ ᱞᱟᱹᱭᱮᱜᱼᱟ? ᱥᱟᱹᱨᱤ᱾ ᱤᱧ ᱴᱷᱮᱱᱮᱢ ᱡᱟᱶᱟᱭᱚᱜᱼᱟ? ᱦᱮᱸ᱾ ᱪᱮᱫ ᱠᱟᱛᱷᱟᱢ ᱞᱟᱹᱭ ᱠᱮᱜᱼᱟ? ᱥᱟᱹᱨᱤ ᱛᱚ? ᱥᱟᱹᱨᱤ᱾ ᱟᱪᱪᱷᱟ, ᱴᱷᱤᱠ ᱜᱮᱭᱟ, ᱵᱟᱭ ᱵᱟᱭ, ᱦᱮᱸ? ᱱᱩᱭᱮ ᱵᱩᱡᱷᱟᱹᱣ ᱨᱩᱣᱟᱹᱲ ᱮᱱᱟ, ᱟᱫᱚ ᱱᱩᱭ ᱛᱮᱞᱤᱧ ᱞᱤᱧ ᱪᱟᱞᱟᱣ ᱞᱮᱱ ᱜᱮ᱾ ᱦᱳᱭ, ᱟᱞᱚᱢ ᱟᱹᱲᱤᱥᱚᱜᱼᱟ, ᱦᱳᱭ᱾ ᱮᱱᱟ, ᱤᱧᱤᱧ ᱯᱚᱴᱟᱣ ᱞᱮᱫᱮᱭᱟ, ᱟᱡ ᱮ ᱵᱟᱜᱟᱣ ᱤᱫᱤ ᱠᱮᱫᱮᱭᱟ᱾ ᱪᱮᱫ ᱤᱧ ᱪᱤᱠᱟᱹᱭᱟ ᱢᱟᱥᱮ? ᱱᱮᱛᱟᱨ ᱡᱩᱜᱽ ᱨᱮ ᱱᱩᱠᱩ ᱠᱚᱲᱟ ᱠᱚ ᱟᱞᱚᱢ ᱵᱤᱥᱣᱟᱹᱥ ᱟᱠᱚᱣᱟ᱾ ᱡᱟᱞ ᱪᱟᱴᱟᱜ ᱪᱚᱛᱚᱫ ᱫᱚ᱾ ᱪᱟᱞᱟᱣ ᱞᱮᱱ ᱜᱤᱧ᱾ ᱤᱧ ᱫᱚ ᱟᱢᱤᱡ ᱱᱟᱣᱟ ᱫᱩᱞᱟᱹᱲᱤᱭᱟᱹ ᱢᱤᱥᱴᱟᱨ ᱜᱷᱟᱱᱴᱟ᱾ ᱟᱢ ᱫᱚ ᱟᱨᱦᱚᱸ ᱚᱠᱚᱭ ᱜᱷᱟᱱᱴᱟ? ᱩᱱᱟᱹᱜ ᱞᱟᱜᱮᱢ ᱦᱤᱲᱤᱧ ᱠᱤᱫᱤᱧᱟ? ᱤᱧ ᱯᱟᱨᱟ ᱩᱱᱤ ᱨᱮᱱᱴᱟ ᱡᱚᱴᱟᱣ ᱜᱷᱟᱱᱴᱟ᱾ ᱟᱪᱪᱷᱟ, ᱞᱟᱹᱭ ᱢᱮᱥᱮ, ᱟᱢᱟᱜ ᱧᱩᱛᱩᱢ ᱫᱚ ᱪᱮᱫ ᱢᱟᱥᱮ? ᱤᱧᱟᱹᱜ ᱧᱩᱛᱩᱢ ᱫᱚ ᱥᱩᱭᱴᱤ᱾ ᱥᱩᱭᱴᱤ? ᱨᱤᱱᱴᱤ ᱡᱚᱴᱟᱣ ᱥᱩᱭᱴᱤ, ᱨᱮᱱᱴᱟ ᱡᱚᱴᱟᱣ ᱜᱷᱟᱱᱴᱟ᱾ ᱨᱮᱱᱴᱟ ᱥᱟᱞᱟᱜ ᱨᱤᱱᱴᱤ ᱪᱟᱞᱟᱣᱮᱱᱟᱭ, ᱮᱱᱠᱷᱟᱱ ᱜᱷᱟᱱᱴᱟ ᱥᱟᱞᱟᱜ ᱚᱠᱚᱭ ᱪᱟᱞᱟᱜᱼᱟᱭ? ᱥᱩᱭᱴᱤ᱾ ᱛᱚᱵᱮ ᱫᱮᱞᱟ ᱞᱟᱝ᱾ ᱦᱟᱯᱮ, ᱚᱱᱠᱟ ᱫᱚ ᱪᱤᱠᱟᱹᱛᱮ ᱦᱩᱭᱩᱜᱼᱟ? ᱩᱱᱠᱤᱱ ᱢᱟᱠᱤᱱ ᱫᱩᱞᱟᱹᱲ ᱞᱮᱜᱼᱟ, ᱟᱞᱟᱝ ᱢᱟ ᱵᱟᱞᱟᱝ ᱫᱩᱞᱟᱹᱲ ᱟᱠᱟᱜᱼᱟ᱾ ᱟᱪᱪᱷᱟ, ᱱᱚᱣᱟ ᱫᱩᱞᱟᱹᱲ ᱠᱟᱛᱷᱟ ᱛᱚᱵᱮ ᱫᱚ ᱵᱟᱝ? ᱟᱸᱡᱚᱢ ᱢᱮ, ᱱᱚᱰᱮ ᱠᱷᱚᱱ ᱟᱞᱮ ᱚᱲᱟᱜ ᱪᱟᱞᱟᱜ ᱛᱮ ᱡᱟᱦᱟᱸ ᱛᱤᱱᱟᱹᱜ ᱥᱚᱢᱚᱭ ᱞᱟᱜᱟᱜᱼᱟ, ᱤᱱᱟᱹᱜ ᱜᱷᱟᱹᱲᱤᱡ ᱟᱞᱟᱝ ᱞᱟᱝ ᱫᱩᱞᱟᱹᱲᱟ, ᱟᱨ ᱟᱞᱮ ᱚᱲᱟᱜ ᱞᱟᱝ ᱥᱮᱴᱮᱨ ᱞᱮᱱᱠᱷᱟᱱ ᱵᱟᱯᱞᱟᱜ ᱟᱞᱟᱝ᱾ ᱛᱟᱨᱯᱚᱨᱮ ᱢᱟ ᱡᱚᱛᱚ ᱥᱚᱢᱚᱥᱥᱟ ᱨᱮᱱᱟᱜ ᱥᱚᱢᱟᱫᱷᱟᱱ ᱮᱱᱟ᱾ ᱟᱸᱡᱚᱢ ᱢᱮ, ᱤᱧ ᱥᱮ ᱟᱹᱰᱤ ᱫᱤᱱ ᱠᱷᱚᱱ ᱟᱹᱰᱤ ᱡᱳᱨᱤᱧ ᱥᱤᱵᱤᱞ ᱟᱠᱟᱫ ᱢᱮᱭᱟ᱾ ᱥᱟᱹᱨᱤ ᱥᱮ? ᱠᱷᱟᱹᱞᱤ ᱞᱟᱹᱞᱟᱹᱭ ᱜᱮ ᱵᱟᱹᱧ ᱫᱟᱲᱮᱭᱟᱜ ᱠᱟᱱᱟ ᱩᱱᱤ ᱯᱟᱨᱟ ᱨᱮᱱᱴᱟ ᱫᱟ ᱠᱷᱟᱹᱛᱤᱨ ᱛᱮ᱾ ᱟᱨ ᱟᱸᱡᱚᱢ ᱢᱮ, ᱚᱛ ᱥᱮᱨᱢᱟᱧ ᱫᱩᱞᱟᱹᱲᱟᱢᱟ᱾ ᱡᱚᱛᱚ ᱠᱚᱲᱟ ᱫᱚ ᱚᱱᱠᱟ ᱟᱞᱚᱢ ᱢᱚᱱᱮ ᱠᱚᱣᱟ ᱥᱮ᱾ ᱟᱨᱮ ᱩᱱᱤ ᱜᱮᱥᱮ ᱫᱷᱳᱠᱟᱭ ᱮᱢᱟ, ᱤᱧ ᱫᱚ ᱵᱟᱹᱧ ᱮᱢᱟ᱾ ᱚᱱᱟᱛᱤᱧ ᱢᱮᱛᱟᱢ ᱠᱟᱱᱟ, ᱫᱚᱨᱭᱟ ᱨᱮ ᱡᱟᱦᱟᱸ ᱛᱤᱱᱟᱹᱜ ᱫᱟᱜ ᱢᱮᱱᱟᱜᱼᱟ, ᱩᱱᱟᱹᱜ ᱤᱧ ᱫᱩᱞᱟᱹᱲᱟᱢᱟ᱾ ᱥᱟᱹᱨᱤ? ᱥᱟᱹᱨᱤ᱾ ᱟᱞᱮ ᱚᱲᱟᱜ ᱨᱮ ᱤᱧ ᱟᱭᱳ ᱤᱧ ᱵᱟᱵᱟ ᱪᱷᱟᱰᱟ ᱚᱠᱚᱭ ᱦᱚᱸ ᱵᱟᱹᱱᱩᱜ ᱠᱚᱣᱟ᱾ ᱨᱟᱡᱽ ᱨᱟᱹᱱᱤ ᱞᱮᱠᱟ ᱠᱤᱱ ᱫᱚᱦᱚ ᱢᱮᱭᱟ᱾ ᱪᱮᱫ ᱮᱢ ᱢᱮᱱᱟᱢ, ᱪᱟᱞᱟᱜ ᱟᱢ ᱥᱮ ᱤᱧ ᱥᱟᱞᱟᱜ ᱵᱟᱝᱟ? ᱦᱮᱸ᱾ ᱪᱟᱞᱟᱜ ᱟᱢ ᱛᱚ? ᱟᱪᱪᱷᱟ, ᱫᱮᱞᱟ ᱛᱚᱵᱮ᱾ ᱦᱟᱯᱮ, ᱦᱟᱯᱮ᱾ ᱟᱨ ᱟᱛᱨᱟ ᱦᱚᱨ ᱠᱚᱨᱮ ᱫᱷᱳᱠᱟ ᱵᱟᱢ ᱤᱢᱟᱹᱧᱟ ᱛᱚ? ᱟᱨ ᱵᱟᱢ ᱵᱟᱹᱜᱤ ᱦᱚᱴᱚᱣᱟᱹᱧᱟ ᱛᱚ? ᱟᱨᱮ, ᱡᱚᱛᱚ ᱠᱚᱲᱟ ᱫᱚ ᱵᱟᱠᱚ ᱥᱚᱢᱟᱱᱟ, ᱦᱮᱞᱟ? ᱤᱧ ᱫᱚ ᱟᱹᱰᱤ ᱵᱮᱥ ᱠᱚᱲᱟ ᱠᱟᱹᱱᱟᱹᱧ᱾ ᱟᱨᱮ, ᱱᱚᱜᱼᱚᱭ ᱮᱠᱞᱟ ᱜᱮ ᱢᱤᱱᱟᱹᱧᱟ ᱯᱟᱨᱟ ᱛᱮᱦᱮᱧ ᱫᱷᱟᱹᱵᱤᱡ ᱛᱮ᱾ ᱟᱢ ᱯᱟᱹᱛᱭᱟᱹᱣ ᱫᱚᱦᱚᱭ ᱢᱮ ᱤᱧ ᱪᱮᱛᱟᱱ ᱨᱮ᱾ ᱟᱢ ᱡᱩᱫᱤ ᱵᱮᱥ ᱨᱮ ᱛᱟᱦᱮᱱ ᱥᱟᱱᱟᱢ ᱢᱮᱭᱟ, ᱮᱱᱠᱷᱟᱱ ᱫᱮᱞᱟ᱾ ᱪᱮᱫ ᱮᱢ ᱞᱟᱹᱭᱮᱜᱼᱟ? ᱪᱚᱞᱚ᱾ ᱪᱚᱞᱚ ᱛᱚᱵᱮ᱾